ᱱᱤᱛᱚᱜ ᱱᱩᱠᱩ, ᱦᱟᱭ ᱜᱟᱛᱮ ᱠᱚ, ᱪᱮᱫ ᱞᱮᱠᱟ ᱢᱮᱱᱟᱜ ᱵᱚᱱᱟ? ᱟᱨ ᱟᱥᱟ ᱟᱹᱞᱤᱧ ᱥᱟᱱᱟᱢ ᱜᱟᱛᱮ ᱠᱚ ᱱᱟᱭ ᱱᱟᱯᱟᱭ ᱨᱮ ᱢᱮᱱᱟᱜ ᱵᱚᱱᱟ, ᱱᱟᱭ ᱱᱟᱯᱟᱭ ᱨᱮ ᱢᱮᱱᱟᱜ ᱵᱚᱱᱟ᱾ ᱟᱨ ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ ᱢᱩᱞᱩᱜ 5 ᱢᱟᱦᱟ, ᱥᱟᱹᱜᱩᱱ ᱢᱟᱦᱟ ᱟᱨ ᱵᱟᱝ 5 ᱢᱟᱨᱪ ᱵᱩᱫᱷᱵᱟᱨ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱱᱟᱭᱠᱮ ᱚᱲᱟᱜ᱾ ᱟᱨ ᱛᱮᱦᱮᱧ ᱫᱚ ᱱᱟᱜ ᱵᱟᱦᱟ ᱯᱚᱨᱚᱵᱽ, ᱵᱟᱦᱟ ᱵᱚᱸᱜᱟ, ᱟᱨ ᱱᱚᱣᱟ ᱫᱚ ᱱᱟᱜ ᱡᱷᱚᱛᱚ ᱠᱷᱚᱱ ᱮᱛᱚᱦᱚᱵ ᱟᱵᱚ ᱠᱷᱮᱨᱣᱟᱲ ᱠᱚᱣᱟᱜ ᱢᱟᱨᱟᱝ ᱯᱚᱨᱚᱵᱽ ᱠᱟᱱᱟ᱾ ᱟᱨ ᱴᱷᱤᱠ ᱜᱮᱭᱟ, ᱫᱮᱞᱟ ᱵᱚ ᱪᱟᱞᱟᱜᱼᱟ᱾ ᱟᱨ ᱱᱚᱜᱼᱚᱭ ᱵᱚ ᱧᱮᱞ ᱫᱟᱲᱮᱭᱟᱜ ᱠᱟᱱᱟ ᱥᱤᱢ ᱵᱩᱥᱟᱹᱜ, ᱵᱟᱞᱮ ᱥᱤᱢ ᱵᱟᱞᱮ ᱠᱷᱚᱫᱮ ᱡᱟᱦᱟᱸ ᱵᱟᱠᱷᱮᱬ ᱨᱮ ᱢᱮᱱᱟᱜᱼᱟ, ᱚᱱᱠᱟᱱᱤᱡ ᱜᱮ ᱱᱟᱦᱟᱜ ᱵᱚ ᱤᱫᱤᱭᱮ ᱠᱟᱱᱟ᱾ ᱟᱨ ᱴᱷᱤᱠ ᱜᱮᱭᱟ, ᱩᱥᱟᱹᱨᱟ ᱵᱚ ᱪᱟᱞᱟᱜᱼᱟ᱾ ᱟᱨ ᱛᱮᱦᱮᱧᱟᱜ ᱠᱟᱹᱢᱤ ᱦᱚᱨᱟ ᱱᱟᱦᱟᱜ ᱵᱚ ᱧᱮᱞ ᱫᱟᱲᱮᱭᱟᱜᱼᱟ ᱱᱚᱣᱟ ᱵᱷᱤᱰᱤᱭᱳ ᱥᱟᱞᱟᱜ ᱥᱟᱱᱟᱢ ᱠᱚ ᱡᱚᱲᱟᱣ ᱛᱟᱦᱮᱱ ᱛᱟᱵᱚᱱ ᱯᱮ᱾ ᱴᱷᱤᱠ ᱜᱮᱭᱟ, ᱢᱟ ᱱᱚᱜᱼᱚᱭ ᱱᱟ ᱱᱟᱭᱠᱮ ᱚᱲᱟᱜ ᱥᱮᱴᱮᱨ ᱦᱩᱭᱱᱟ᱾ ᱚᱸᱰᱮᱱᱟᱜ ᱠᱟᱹᱢᱤ ᱦᱚᱨᱟ ᱱᱚᱜᱼᱚᱭ ᱪᱟᱹᱞᱩ ᱟᱠᱟᱱᱟ, ᱟᱹᱰᱤ ᱡᱳᱨᱥᱳᱨ ᱵᱚ ᱧᱮᱞ ᱫᱟᱲᱮᱭᱟᱜ ᱠᱟᱱᱟ᱾ ᱥᱤᱸᱫᱩᱨ ᱢᱤᱛᱷᱤ ᱠᱚ ᱯᱩᱨᱟᱹ ᱨᱮᱰᱤᱭᱮᱱᱟ, ᱟᱫᱚ ᱩᱰᱩᱠ ᱦᱩᱭᱩᱜᱼᱟ᱾ ᱟᱢ ᱵᱟᱠᱷᱮᱬᱟᱢ ᱪᱮᱫ ᱞᱮᱠᱟ ᱢᱟᱲᱟᱝ ᱞᱟᱹᱭ ᱢᱮ ᱥᱮ᱾ ᱱᱚᱜᱼᱚᱭ ᱱᱤᱛᱚᱜ ᱩᱰᱩᱠ ᱦᱩᱭᱩᱜ ᱠᱟᱱᱟ᱾ ᱱᱚᱰᱮ ᱫᱚ ᱱᱟᱦᱟᱜ ᱯᱮ ᱫᱷᱟᱣ ᱟᱹᱪᱩᱨ ᱦᱩᱭᱩᱜᱼᱟ ᱱᱚᱣᱟ ᱡᱟᱦᱮᱨ ᱴᱷᱮᱱ ᱫᱚ᱾ ᱡᱚᱦᱟᱨ ᱜᱚᱸᱥᱟᱭ᱾ ᱟᱨ ᱯᱩᱭᱞᱩ ᱫᱚ ᱡᱟᱦᱮᱨ ᱟᱭᱳ ᱧᱩᱛᱩᱢ ᱛᱮ, ᱱᱤᱛᱚᱜ ᱫᱚ ᱱᱟᱦᱟᱜ ᱫᱷᱚᱨᱢᱚ ᱧᱩᱛᱩᱢ ᱛᱮ᱾ ᱟᱨ ᱱᱤᱛᱚᱜ ᱫᱚ ᱱᱟᱦᱟᱜ ᱢᱚᱬᱮ ᱠᱚ ᱛᱩᱨᱩᱭ ᱠᱚ ᱧᱩᱛᱩᱢ ᱛᱮ ᱨᱟᱜ ᱥᱟᱺᱰᱤ᱾ ᱱᱤᱛᱚᱜ ᱱᱚᱰᱮ ᱱᱟᱭᱠᱮ ᱴᱷᱮᱱ ᱠᱷᱚᱱ ᱵᱟᱦᱟ ᱠᱚ ᱟᱛᱟᱝ ᱤᱫᱤ ᱠᱮᱜᱼᱟ ᱟᱨ ᱱᱚᱣᱟ ᱵᱚᱸᱜᱟ ᱠᱟᱛᱮᱫ ᱩᱛᱟᱹᱨ ᱱᱤᱛᱚᱜ ᱫᱚ ᱱᱟᱣᱟ ᱡᱤᱱᱤᱥ ᱨᱮᱭᱟᱜ ᱡᱚᱢ ᱠᱚ, ᱵᱟᱦᱟ ᱠᱚ ᱜᱟᱱᱚᱜᱼᱟ ᱛᱮᱦᱮᱧ ᱠᱷᱚᱱ ᱫᱚ᱾ ᱡᱟᱦᱟᱸᱭ ᱢᱩᱬᱩᱫ ᱵᱚᱸᱜᱟ ᱠᱚ ᱛᱟᱦᱮᱸ ᱞᱮᱱ, ᱩᱱᱠᱩ ᱫᱚ ᱵᱚᱸᱜᱟ ᱩᱱᱠᱩ ᱴᱷᱮᱱ ᱫᱚ ᱵᱚᱸᱜᱟ ᱪᱟᱵᱟᱭᱮᱱᱟ᱾ ᱟᱨ ᱱᱤᱛᱚᱜ ᱡᱟᱦᱟᱸ ᱜᱮ ᱱᱟᱜ ᱡᱟᱦᱮᱨ ᱨᱮ ᱟᱲᱮ ᱯᱟᱥᱮ ᱨᱮᱱ ᱨᱟᱠᱟᱵ ᱵᱚᱸᱜᱟ ᱠᱚ, ᱩᱱᱠᱩ ᱱᱤᱛᱚᱜ ᱫᱚ ᱱᱟᱜ ᱵᱚᱸᱜᱟ ᱵᱩᱨᱩ ᱩᱱᱠᱩ ᱴᱷᱮᱱ ᱦᱩᱭᱩᱜ ᱠᱟᱱᱟ᱾ ᱱᱚᱰᱮ ᱫᱚ ᱱᱟᱜ ᱥᱩᱠ ᱥᱟᱶᱟᱨ ᱵᱚᱸᱜᱟ ᱱᱩᱠᱤᱱ ᱫᱚ᱾ ᱟᱨ ᱱᱚᱰᱮ ᱫᱚ ᱱᱟᱜ ᱜᱟᱨᱟᱢ ᱵᱚᱸᱜᱟ᱾ ᱱᱚᱰᱮ ᱫᱚ ᱱᱟᱜ ᱵᱮᱢᱟᱨ ᱟᱠᱚᱴ, ᱨᱳᱜᱽ ᱵᱮᱢᱟᱨ ᱟᱠᱚᱴ ᱨᱮᱱ ᱵᱚᱸᱜᱟ ᱵᱩᱨᱩ ᱱᱚᱰᱮ ᱫᱚ᱾ ᱵᱟᱦᱟ ᱵᱚᱸᱜᱟ ᱧᱩᱛᱩᱢ ᱛᱮ ᱵᱟᱞᱮ ᱥᱤᱢ ᱵᱟᱞᱮ ᱠᱚᱛᱮ ᱞᱮ ᱮᱢᱟᱢ ᱠᱟᱱ ᱪᱟᱞᱟᱢ ᱠᱟᱱ ᱥᱩᱠ ᱛᱮ ᱥᱟᱶᱟᱨ ᱛᱮ ᱟᱛᱟᱝ ᱠᱟᱜ ᱫᱮᱞᱟ ᱠᱟᱢ ᱜᱚᱸᱥᱟᱭ᱾ ᱫᱮᱱ ᱫᱚ ᱱᱟᱣᱟ ᱜᱮᱞᱮ, ᱱᱟᱣᱟ ᱵᱟᱦᱟ, ᱥᱟᱨᱡᱚᱢᱟᱞᱮ, ᱢᱟᱛᱠᱚᱢᱟᱞᱮ, ᱡᱚᱢᱟᱞᱮ, ᱦᱟᱵᱟᱞᱮ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱪᱚ, ᱜᱟᱲᱟᱣ ᱪᱚᱭ ᱜᱚᱸᱥᱟᱭ᱾ ᱟᱹᱛᱩ ᱨᱮ, ᱢᱟᱦᱟᱲᱟ ᱨᱮ, ᱨᱳᱜᱟ ᱵᱤᱜᱷᱱᱟ ᱠᱚ ᱟᱞᱚᱢ ᱵᱚᱞᱚ ᱦᱚᱪᱚ, ᱥᱚᱲᱚ ᱦᱚᱪᱚᱭ ᱜᱚᱸᱥᱟᱭ᱾ ᱡᱟᱨ ᱜᱮ ᱫᱟᱜ ᱡᱟᱹᱲᱤ, ᱫᱟᱜ ᱠᱚ ᱦᱚᱭ ᱟᱹᱜᱩ ᱪᱟᱯᱮ ᱟᱹᱜᱩᱭᱟᱢ ᱜᱚᱸᱥᱟᱭ᱾ ᱢᱤᱦᱩ ᱮᱸᱜᱟ, ᱢᱮᱨᱚᱢ ᱮᱸᱜᱟ, ᱟᱹᱛᱤᱧ ᱟᱠᱚ, ᱥᱟᱸᱜᱟᱲ ᱟᱠᱚ, ᱦᱚᱲᱮᱫ ᱟᱞᱚ, ᱦᱚᱡᱟᱝ ᱟᱞᱚ ᱦᱩᱭᱩᱜ ᱛᱟᱠᱚ ᱢᱟ ᱜᱚᱸᱥᱟᱭ᱾ ᱩᱱᱠᱩ ᱡᱟᱱᱣᱟᱨ ᱠᱚ ᱚᱲᱟᱜ ᱛᱮ, ᱜᱚᱲᱟ ᱛᱮ ᱟᱹᱭᱩᱨ ᱟᱹᱜᱩ, ᱛᱩᱯᱩ ᱟᱹᱜᱩ ᱠᱟᱠᱚᱣᱟᱢ ᱜᱚᱸᱥᱟᱭ᱾ ᱨᱳᱜᱽ ᱠᱚ, ᱵᱮᱢᱟᱨ ᱠᱚ, ᱟᱡᱟᱨ ᱠᱚ ᱪᱮᱫ ᱦᱚᱸ ᱱᱚᱣᱟ ᱥᱤᱢᱟᱹ ᱠᱷᱚᱱ ᱟᱞᱚᱵᱤᱱ ᱵᱚᱞᱚ ᱦᱚᱪᱚᱣᱟᱜᱼᱟ ᱜᱚᱸᱥᱟᱭ᱾ ᱱᱚᱰᱮ ᱜᱮ ᱦᱟᱸᱜ ᱞᱟᱜᱟᱜᱼᱟ ᱛᱚ? ᱱᱚᱰᱮ ᱜᱮ ᱱᱤᱛᱚᱜ, ᱱᱚᱰᱮ ᱜᱮ ᱢᱩᱪᱟᱹᱫ᱾ ᱯᱟᱱᱛᱟ ᱢᱟᱨᱟᱝ ᱵᱩᱨᱩ ᱡᱟᱦᱮᱨ ᱚ, ᱯᱟᱱᱛᱟ ᱵᱚᱸᱜᱟ ᱱᱚᱰᱮ ᱫᱚ᱾ ᱯᱨᱚᱫᱷᱟᱱ ᱨᱮᱱ ᱫᱚ ᱩᱱᱠᱤᱱ ᱛᱷᱟᱱ ᱫᱚ ᱦᱟᱸᱰᱮ ᱜᱮ ᱥᱮ, ᱱᱚᱰᱮ ᱦᱚᱸᱠᱤᱱ ᱧᱟᱢᱮᱜᱼᱟ᱾ ᱦᱮᱸ? ᱚᱱᱠᱟ ᱜᱮ ᱟᱨ ᱟᱹᱰᱤ ᱜᱟᱱ ᱢᱮᱱᱟᱜ ᱠᱚᱣᱟ᱾ ᱡᱟ ᱵᱟᱵᱚ ᱤᱭᱟᱹ ᱟᱠᱚ ᱠᱟᱱᱟ, ᱩᱱᱠᱩ ᱡᱷᱚᱛᱚ ᱥᱟᱢᱮᱞᱟ ᱛᱮ᱾ ᱵᱟᱠᱚ ᱨᱟᱠᱟᱵ ᱠᱟᱱ, ᱡᱟᱦᱮᱨ ᱨᱮ ᱵᱟᱠᱚ ᱨᱟᱠᱟᱵ ᱠᱟᱱᱟ᱾ ᱟᱪᱪᱷᱟ, ᱟᱪᱪᱷᱟ᱾ ᱵᱚᱸᱜᱟ ᱵᱩᱨᱩ ᱪᱟᱵᱟᱭᱮᱱᱟ ᱟᱨ ᱱᱤᱛᱚᱜ ᱫᱚ ᱱᱟᱦᱟᱜ ᱡᱟᱦᱟᱸ ᱜᱮ ᱱᱟᱦᱟᱜ ᱵᱚᱸᱜᱟ ᱵᱩᱨᱩ ᱦᱩᱭ ᱠᱟᱱᱟ ᱟᱨ ᱩᱱ ᱴᱷᱮᱱ ᱠᱟᱹᱴᱤᱡ ᱜᱚᱰ ᱡᱚᱦᱟᱨ ᱧᱚᱜ ᱦᱩᱭᱩᱜᱼᱟ᱾ ᱱᱤᱛᱚᱜ ᱱᱩᱠᱩ ᱪᱷᱩᱣᱟᱹ ᱟᱨ ᱦᱚᱯᱚᱱ ᱟᱭᱳ ᱠᱚ ᱦᱮᱡ ᱟᱠᱟᱱᱟ ᱱᱚᱰᱮ ᱜᱚᱰ ᱡᱚᱦᱟᱨ ᱡᱟᱦᱮᱨ ᱛᱷᱟᱱ ᱨᱮ᱾ ᱥᱟᱱᱟᱢ ᱠᱚ ᱱᱚᱝᱠᱟ ᱜᱮᱵᱚ ᱜᱚᱰ ᱡᱚᱦᱟᱨ ᱢᱟ᱾ ᱪᱟᱹᱞᱩ ᱟᱠᱟᱱᱟ, ᱱᱟᱛᱮ ᱜᱮᱫ ᱠᱚᱠᱚ ᱪᱷᱩᱴᱟᱹᱣ ᱠᱟᱱᱟ᱾ ᱟᱨ ᱦᱟᱹᱱᱠᱩ ᱠᱚ, ᱦᱟᱱᱮ ᱴᱷᱟᱹᱲᱩ ᱫᱟ ᱫᱚ ᱱᱟᱦᱟᱜ ᱮ ᱪᱚᱸᱫᱟ ᱵᱟᱲᱟ ᱜᱚᱫ ᱠᱮᱜᱼᱟ᱾ ᱟᱨ ᱤᱧ ᱦᱩᱱᱟᱹᱝ ᱯᱮᱸᱭᱟᱡᱽ ᱤᱧ ᱠᱷᱟᱸᱡᱚ ᱠᱟᱜᱼᱟ᱾ ᱟᱨ ᱱᱟᱛᱮ ᱜᱚᱴᱟ ᱜᱮᱠᱚ ᱪᱩᱞᱦᱟᱹ ᱠᱚ ᱫᱷᱩᱣᱟᱹ ᱟᱠᱟᱜᱼᱟ᱾ ᱥᱚᱨᱮᱱ ᱫᱟ ᱟᱹᱰᱤ ᱜᱩᱲᱜᱩᱲᱤ ᱜᱷᱟᱱᱴᱟᱭᱮᱜᱼᱟ᱾ ᱦᱟᱱᱛᱮ ᱠᱚ ᱪᱷᱩᱴᱟᱹᱣ ᱠᱟᱱᱟ, ᱴᱷᱤᱠ ᱜᱮᱭᱟ, ᱟᱵᱚ ᱦᱚᱸ ᱟᱹᱰᱤ ᱩᱥᱟᱹᱨᱟ ᱵᱚ ᱵᱟᱵᱚᱱ᱾ ᱫᱷᱩᱱᱤᱭᱟᱹ ᱥᱟᱶᱛᱮ ᱵᱤᱞᱟᱹᱛᱤ ᱯᱚᱠᱟ ᱦᱩᱭ ᱠᱟᱱᱟ, ᱟᱹᱰᱤ ᱢᱚᱡᱟ᱾ ᱟᱨ ᱱᱩᱠᱤᱱ ᱦᱚᱸ ᱚᱱᱠᱟ ᱜᱮᱠᱤᱱ ᱵᱟᱜᱚᱭᱮᱜᱼᱟ, ᱢᱟᱱᱮ ᱱᱚᱣᱟ ᱥᱚᱲᱮ ᱫᱚ ᱪᱮᱫ ᱪᱚᱝ ᱟᱹᱰᱤ ᱥᱤᱵᱤᱞᱚᱜᱼᱟ᱾ ᱟᱨ ᱴᱷᱟᱹᱲᱩ ᱫᱟ ᱪᱮᱫ ᱪᱚᱝ ᱱᱚᱣᱟ ᱠᱷᱚᱱ ᱫᱚ ᱪᱮᱫ ᱞᱮᱠᱟ ᱴᱷᱤᱠ? ᱟᱨᱟᱜ ᱜᱮ ᱵᱟᱜᱚᱭᱮᱜᱼᱟ᱾ ᱟᱡ ᱫᱚ ᱟᱨᱟᱜ ᱜᱮ ᱵᱟᱜᱚᱭᱮᱜᱼᱟ᱾ ᱟᱡ ᱫᱚ ᱪᱮᱫ? ᱱᱚᱜᱼᱚᱭ ᱱᱟ, ᱱᱚᱣᱟ ᱫᱚᱵᱚᱱ ᱧᱮᱞ ᱫᱟᱲᱮᱭᱟᱜ ᱠᱟᱱᱟ, ᱚᱱᱟ ᱢᱟᱢᱟ ᱪᱮᱫ ᱠᱟᱱᱟ? ᱢᱟ ᱞᱟᱹᱭ ᱧᱚᱜ ᱢᱮ᱾ ᱵᱚᱦᱚᱜ ᱞᱮᱴᱚ᱾ ᱟᱵᱚ ᱵᱟᱦᱟ ᱵᱚ ᱵᱚᱸᱜᱟᱜ ᱠᱟᱱ ᱫᱚ ᱩᱱᱠᱩ ᱵᱩᱥᱟᱹᱜ ᱠᱚᱣᱟᱜ ᱵᱚᱦᱚᱜ ᱞᱮᱴᱚ᱾ ᱵᱟᱞᱮ ᱢᱩᱞᱩᱜ ᱵᱟᱦᱟ ᱵᱚᱸᱜᱟ, ᱵᱟᱦᱟ ᱵᱚᱸᱜᱟ ᱵᱟᱞᱮ ᱢᱩᱞᱩᱜ᱾ ᱱᱟᱭᱠᱮ ᱮᱨᱟ ᱦᱚᱸ ᱜᱩᱨᱩ, ᱱᱟᱭᱠᱮ ᱮᱨᱟ ᱦᱚᱸ ᱜᱩᱨᱩ᱾ ᱢᱚᱬᱮ ᱠᱚ ᱛᱩᱨᱩᱭ ᱠᱚᱫᱚ ᱟᱨ ᱱᱚᱰᱮ ᱵᱚᱱ ᱧᱮᱞ ᱫᱟᱲᱮᱭᱟᱠᱚ ᱠᱟᱱᱟ, ᱟᱨ ᱱᱩᱠᱩ ᱡᱟᱦᱟᱸ ᱠᱚ ᱫᱩᱲᱩᱵ ᱵᱟᱲᱟ ᱟᱠᱟᱱᱟ, ᱟᱨ ᱡᱷᱚᱛᱚ ᱵᱟᱨ ᱠᱟᱜ ᱠᱚ᱾ ᱟᱨ ᱱᱚᱜᱼᱚ ᱱᱚᱝᱠᱟ ᱜᱮ ᱵᱚᱦᱚᱜ ᱫᱚ ᱡᱷᱚᱛᱚ ᱦᱚᱲ ᱜᱮ ᱵᱟᱨ ᱠᱟᱛᱮᱫ ᱵᱚ ᱡᱚᱢᱟ, ᱥᱟᱱᱟᱢ ᱠᱚ ᱩᱭᱦᱟᱹᱨ ᱠᱟᱜ ᱢᱟᱵᱚ, ᱴᱷᱤᱠᱟᱹ ᱠᱟᱜ ᱢᱟᱵᱚ᱾ ᱵᱚᱸᱜᱟ ᱫᱚ ᱵᱚᱸᱜᱟ ᱞᱮᱠᱟ ᱵᱚ ᱢᱟᱱᱟᱣ ᱵᱟᱛᱟᱣ ᱢᱟ᱾ ᱵᱚᱸᱜᱟ ᱧᱚᱜ ᱦᱩᱭᱩᱜ ᱠᱟᱱᱟ, ᱟᱫᱚ ᱱᱟᱦᱟᱜ ᱥᱚᱲᱮ ᱡᱚᱢ ᱦᱩᱭᱩᱜᱼᱟ᱾ ᱟᱨ ᱱᱤᱛᱚᱜ ᱥᱚᱲᱮ ᱡᱚᱢ ᱦᱩᱭᱩᱜᱼᱟ, ᱯᱩᱨᱟᱹ ᱵᱟᱜᱚ ᱴᱷᱤᱠ ᱠᱟᱱᱟ, ᱟᱹᱰᱤ ᱜᱚᱴᱟ ᱡᱚᱢ ᱦᱩᱭᱩᱜᱼᱟ᱾ ᱟᱨ ᱴᱷᱤᱠ ᱜᱮᱭᱟ, ᱟᱨ ᱛᱮᱦᱮᱧᱟᱜ ᱵᱚᱸᱜᱟ ᱵᱩᱨᱩ ᱠᱟᱹᱢᱤ ᱦᱚᱨᱟ ᱵᱚᱱ ᱧᱮᱞ ᱠᱮᱜᱼᱟ᱾ ᱟᱨ ᱱᱚᱣᱟ ᱫᱚ ᱱᱟᱦᱟᱜ ᱯᱷᱟᱹᱜᱩᱱ ᱵᱚᱸᱜᱟ ᱢᱩᱞᱩᱜ 5 ᱢᱟᱦᱟ ᱨᱮᱜᱮ ᱵᱟᱦᱟ ᱵᱚᱸᱜᱟ ᱫᱚ ᱦᱩᱭᱩᱜᱼᱟ᱾ ᱟᱨ ᱥᱟᱱᱟᱢ ᱠᱚᱵᱚ ᱛᱚᱨᱟᱣ ᱢᱟ, ᱟᱨ ᱢᱤᱫ ᱥᱚᱢᱟᱱ ᱛᱮᱵᱚ ᱛᱚᱨᱟᱣ ᱠᱷᱟᱱ ᱫᱚ ᱢᱤᱫᱴᱟᱝ ᱡᱩᱢᱤᱫ ᱨᱮᱱᱟᱜ ᱢᱤᱫᱴᱟᱝ ᱞᱚᱪᱷᱱᱟ ᱦᱤᱡᱩᱜᱼᱟ, ᱞᱚᱠᱠᱷᱚᱱ ᱦᱤᱡᱩᱜᱼᱟ᱾ ᱱᱚᱣᱟ ᱫᱚ ᱱᱟᱦᱟᱜ 1977 ᱥᱟᱞᱮ ᱚᱱᱩᱥᱟᱨ ᱨᱮᱜᱮ ᱱᱚᱣᱟ ᱫᱚ ᱱᱟᱦᱟᱜ ᱢᱟᱱᱟᱣ ᱵᱟᱛᱟᱣ ᱦᱩᱭ ᱞᱟᱹᱠᱛᱤ ᱠᱟᱱᱟ᱾ ᱟᱨ ᱥᱟᱱᱟᱢ ᱠᱚᱵᱚ ᱢᱟᱱᱟᱣ ᱵᱟᱛᱟᱣ ᱢᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱱᱟᱦᱟᱜ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱞᱟᱹᱭ ᱢᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱟᱨᱦᱚᱸ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱟᱨ ᱴᱷᱤᱠ ᱜᱮᱭᱟ, ᱫᱮᱞᱟ ᱱᱤᱛᱚᱜ ᱫᱚᱵᱚ ᱪᱟᱞᱟᱜᱼᱟ ᱚᱲᱟᱜ ᱥᱮᱱ, ᱟᱨ ᱢᱤᱫᱴᱮᱱ ᱮᱱᱮᱡ ᱱᱟᱦᱟᱜ ᱪᱟᱞᱟᱣ ᱦᱩᱭᱩᱜᱼᱟ᱾ ᱴᱷᱤᱠ ᱜᱮᱭᱟ, ᱢᱟ ᱥᱟᱱᱟᱢ ᱠᱚ ᱵᱟᱭ ᱵᱟᱭ᱾